ᱛᱚ ᱡᱚᱦᱟᱨ ᱜᱮ ᱥᱟᱱᱟᱢ ᱵᱚᱭᱦᱟ ᱢᱤᱥᱤ ᱠᱚ, ᱱᱚᱣᱟ ᱵᱷᱤᱰᱤᱭᱳ ᱨᱮ ᱥᱟᱱᱟᱢ ᱠᱚ ᱟᱛᱟᱝ ᱫᱟᱨᱟᱢᱮᱫ ᱵᱚᱱ ᱠᱟᱱᱟ᱾ ᱟᱨ ᱛᱮᱦᱮᱧ ᱵᱚᱱ ᱜᱟᱯᱟᱞ ᱢᱟᱨᱟᱣᱟ ᱡᱟᱦᱟᱸ ᱫᱚ ᱟᱵᱚ ᱱᱚᱣᱟ ᱱᱤᱛᱚᱜ ᱡᱟᱹᱥᱛᱤ ᱠᱟᱨᱛᱮ ᱦᱚᱲ ᱵᱚᱱ ᱚᱱᱞᱟᱭᱤᱱ ᱵᱟᱡᱟᱨᱚᱜ ᱠᱟᱱᱟ᱾ ᱟᱨ ᱵᱟᱨᱭᱟ ᱮᱯᱥ ᱢᱮᱱᱟᱜᱼᱟ ᱡᱟᱹᱥᱛᱤ ᱯᱷᱮᱢᱟᱥ ᱜᱮᱭᱟ, ᱢᱮᱥᱳ ᱟᱨ ᱯᱷᱞᱤᱯᱠᱟᱨᱴ᱾ ᱛᱚ ᱱᱚᱣᱟ ᱠᱷᱚᱡ ᱦᱚᱲ ᱵᱚᱱ ᱵᱟᱡᱟᱨᱚᱜ ᱠᱟᱱᱟ᱾ ᱟᱨ ᱱᱚᱣᱟ ᱨᱮ ᱦᱚᱲ ᱵᱟᱡᱟᱨ ᱨᱮᱭᱟᱜ ᱥᱩᱵᱤᱫᱷᱟ ᱪᱮᱫ ᱠᱚ ᱧᱟᱢ ᱮᱫᱟ, ᱵᱚᱞᱮ ᱟᱢ ᱚᱲᱟᱜ ᱠᱷᱚᱱᱮᱢ ᱚᱰᱟᱨ ᱫᱟᱲᱮᱭᱟᱜᱼᱟ ᱟᱨ ᱚᱲᱟᱜ ᱨᱮᱜᱮ ᱠᱚ ᱟᱹᱜᱩ ᱦᱚᱴᱚ ᱟᱢᱟ, ᱚᱱᱟ ᱢᱤᱫᱴᱮᱡ ᱥᱩᱵᱤᱫᱷᱟ ᱦᱩᱭᱩᱜ ᱠᱟᱱᱟ᱾ ᱟᱨ ᱚᱠᱟᱴᱟᱜ ᱟᱨ ᱢᱤᱫᱴᱮᱡ ᱥᱩᱵᱤᱫᱷᱟ ᱢᱮᱱᱟᱜᱼᱟ, ᱡᱟᱦᱟᱸ ᱫᱚ ᱢᱟᱨᱠᱮᱴ ᱨᱮ ᱡᱤᱱᱤᱥ ᱵᱟᱢ ᱧᱟᱢᱟ, ᱚᱱᱟ ᱚᱱᱞᱟᱭᱤᱱ ᱨᱮᱢ ᱧᱟᱢᱟ ᱥᱟᱨᱪ ᱞᱮᱠᱷᱟᱱ᱾ ᱛᱚ ᱚᱱᱮ ᱚᱱᱠᱟᱱᱟᱜ ᱢᱤᱫ ᱵᱟᱨ ᱥᱩᱵᱤᱫᱷᱟ ᱦᱩᱭᱩᱜ ᱠᱟᱱᱟ᱾ ᱛᱚ ᱦᱚᱲ ᱠᱚ ᱟᱹᱰᱤ ᱥᱩᱵᱤᱫᱷᱟ ᱠᱚ ᱧᱟᱢ ᱮᱫᱟ, ᱱᱚᱣᱟ ᱨᱮ ᱵᱟᱡᱟᱨᱚᱜ ᱞᱟᱹᱜᱤᱫ ᱟᱹᱰᱤ ᱥᱩᱵᱤᱫᱷᱟ ᱠᱚ ᱟᱹᱭᱠᱟᱹᱣ ᱮᱫᱟ, ᱚᱱᱟᱛᱮ ᱦᱚᱲ ᱠᱚ ᱵᱟᱡᱟᱨᱚᱜ ᱠᱟᱱᱟ᱾ ᱢᱮᱱᱠᱷᱟᱱ ᱱᱚᱣᱟ ᱨᱮᱭᱟᱜ ᱨᱩᱞᱥ ᱛᱷᱚᱲᱟ ᱜᱟᱱ ᱵᱟᱲᱟᱭ ᱡᱟᱹᱨᱩᱲᱟ᱾ ᱟᱨ ᱚᱱᱟ ᱨᱮᱭᱟᱜ ᱨᱩᱞᱥ ᱵᱟᱝ ᱵᱟᱲᱟᱭ ᱠᱷᱟᱹᱛᱤᱨ ᱛᱮ ᱟᱫᱚᱢ ᱦᱚᱲ ᱫᱚ ᱡᱤᱱᱤᱥ ᱠᱚ ᱚᱠᱟᱴᱟᱜ ᱠᱚ ᱚᱰᱟᱨ ᱠᱟᱜᱼᱟ, ᱚᱱᱟ ᱡᱤᱱᱤᱥ ᱵᱟᱝ ᱦᱤᱡᱩᱜᱼᱟ ᱦᱚᱭᱛᱳ ᱩᱱᱠᱩ ᱞᱟᱹᱜᱤᱫ᱾ ᱟᱨ ᱦᱚᱭᱛᱳ ᱚᱠᱟᱴᱟᱜ ᱠᱚ ᱚᱰᱟᱨ ᱠᱟᱜᱼᱟ, ᱚᱱᱟ ᱦᱮᱡ ᱠᱟᱱ ᱜᱮᱭᱟ, ᱢᱮᱱᱠᱷᱟᱱ ᱛᱷᱚᱲᱟ ᱵᱟᱹᱲᱤᱡ ᱜᱮᱭᱟ, ᱛᱷᱚᱲᱟ ᱵᱟᱝ ᱢᱚᱡᱟ, ᱚᱱᱠᱟᱱᱟᱜ ᱡᱤᱱᱤᱥ ᱦᱚᱸ ᱦᱮᱡ ᱫᱟᱲᱮᱭᱟᱜ ᱠᱟᱱᱟ᱾ ᱟᱨ ᱚᱱᱠᱟᱱᱟᱜ ᱡᱤᱱᱤᱥ ᱠᱚ ᱟᱹᱜᱩᱭᱮᱫᱟ᱾ ᱟᱨ ᱞᱟᱥᱴ ᱨᱮᱵᱚᱱ ᱧᱮᱞᱟ, ᱚᱱᱟ ᱡᱤᱱᱤᱥ ᱛᱷᱚᱲᱟ ᱫᱤᱱ ᱛᱟᱦᱮᱱ ᱠᱟᱱᱟ, ᱵᱟᱹᱲᱤᱡᱚᱜ ᱠᱟᱱᱟ᱾ ᱛᱮᱦᱮᱧ ᱚᱱᱟ ᱨᱮᱵᱚᱱ ᱵᱟᱡᱟᱨᱚᱜ ᱠᱟᱱ ᱠᱷᱟᱱ, ᱚᱱᱞᱟᱭᱤᱱ ᱛᱮᱵᱚᱱ ᱵᱟᱡᱟᱨᱚᱜ ᱠᱟᱱ ᱠᱷᱟᱱ, ᱚᱱᱟ ᱠᱚᱨᱮᱱᱟᱜ ᱨᱩᱞᱥ ᱠᱚᱫᱚ ᱵᱟᱲᱟᱭ ᱡᱟᱹᱨᱩᱲ ᱜᱮᱭᱟ ᱵᱚᱱ᱾ ᱛᱮᱦᱮᱧ ᱵᱚᱱ ᱧᱮᱞᱟ ᱡᱮ ᱟᱫᱚᱢ ᱠᱚᱫᱚ ᱰᱮᱞᱤᱵᱷᱟᱨᱤ ᱥᱟᱨᱵᱷᱤᱥ ᱣᱟᱞᱟ ᱡᱟᱦᱟᱸ ᱫᱚ ᱢᱮᱱᱟᱜ ᱠᱚᱣᱟ, ᱩᱱᱠᱩ ᱠᱚ ᱱᱚᱝᱠᱟᱱᱟ, ᱵᱚᱞᱮ ᱡᱤᱱᱤᱥᱮ ᱮᱢᱟᱢᱟ, ᱚᱱᱟ ᱵᱟᱭ ᱠᱷᱩᱞᱟᱹᱣ ᱦᱚᱪᱚ ᱟᱢᱟ᱾ ᱡᱟᱦᱟᱸᱴᱟᱜ ᱮᱢ ᱚᱰᱟᱨ ᱠᱟᱫᱟ, ᱚᱱᱟᱨᱮ ᱟᱢᱟᱜ ᱧᱩᱛᱩᱢ ᱢᱟ ᱚᱞ ᱜᱮ ᱛᱟᱦᱮᱱᱟ, ᱟᱢᱟᱜ ᱢᱳᱵᱟᱭᱤᱞ ᱱᱟᱢᱵᱟᱨ ᱠᱚ ᱚᱞ ᱜᱮ ᱛᱟᱦᱮᱱᱟ, ᱢᱮᱱᱠᱷᱟᱱ ᱚᱱᱟ ᱟᱢ ᱵᱟᱭ ᱠᱷᱩᱞᱟᱹᱣ ᱦᱚᱪᱚ ᱟᱢᱟ᱾ ᱛᱤᱨᱮ ᱯᱚᱭᱥᱟ ᱟᱢᱮᱢ ᱮᱢᱟᱭᱟ, ᱛᱚᱵᱮ ᱟᱹᱱᱤᱡ ᱜᱮ ᱩᱱᱤ ᱚᱱᱟᱭ ᱠᱷᱩᱞᱟᱹᱣ ᱦᱚᱪᱚ ᱟᱢᱟ᱾ ᱚᱱᱮ ᱚᱱᱠᱟᱱ ᱟᱭᱢᱟ ᱰᱷᱮᱨ ᱢᱮᱱᱟᱜ ᱠᱚᱣᱟ ᱡᱟᱦᱟᱸ ᱫᱚ ᱰᱮᱞᱤᱵᱷᱟᱨᱤ ᱠᱚ ᱥᱟᱨᱵᱷᱤᱥᱮᱫ ᱠᱟᱱᱟ᱾ ᱢᱮᱱᱠᱷᱟᱱ ᱚᱱᱟ ᱨᱮᱭᱟᱜ ᱨᱩᱞᱥ ᱛᱷᱚᱲᱟ ᱟᱵᱚ ᱵᱟᱰᱟᱭ ᱡᱟᱹᱨᱩᱲ ᱛᱟᱵᱚᱱᱟ, ᱡᱟᱦᱟᱸ ᱛᱤᱱᱟᱹᱜ ᱟᱵᱚ ᱵᱚᱱ ᱠᱤᱨᱤᱧᱮᱫ ᱠᱟᱱ ᱥᱮ ᱵᱚᱱ ᱵᱟᱡᱟᱨᱚᱜ ᱠᱟᱱ ᱚᱱᱞᱟᱭᱤᱱ ᱨᱮ, ᱟᱵᱚ ᱠᱚᱫᱚ ᱚᱱᱟ ᱯᱷᱞᱤᱯᱠᱟᱨᱴ ᱥᱮ ᱢᱮᱥᱳ ᱨᱮᱭᱟᱜ ᱥᱮ ᱚᱱᱞᱟᱭᱤᱱ ᱵᱟᱡᱟᱨ ᱨᱮᱭᱟᱜ ᱢᱤᱫ ᱵᱟᱨ ᱨᱩᱞᱥ ᱫᱚ ᱵᱟᱰᱟᱭ ᱡᱟᱹᱨᱩᱲᱟ᱾ ᱟᱨ ᱚᱱᱟ ᱨᱩᱞᱥ ᱫᱚ ᱱᱚᱣᱟ ᱠᱟᱱᱟ, ᱡᱩᱫᱤ ᱟᱢᱮᱢ ᱵᱟᱡᱟᱨᱚᱜ ᱠᱟᱱ ᱠᱷᱟᱱ, ᱚᱱᱟᱨᱮ ᱡᱟᱦᱟᱱᱟᱜ ᱯᱟᱨᱥᱮᱞ ᱠᱤᱨᱤᱧ ᱠᱟᱜ ᱠᱷᱟᱱ ᱥᱮ ᱡᱟᱦᱟᱱ ᱡᱤᱱᱤᱥᱮᱢ ᱠᱤᱨᱤᱧ ᱠᱟᱜ ᱠᱷᱟᱱ, ᱟᱨ ᱡᱩᱫᱤ ᱚᱱᱟ ᱦᱮᱡ ᱮᱱ ᱠᱷᱟᱱ ᱚᱲᱟᱜ ᱨᱮ ᱥᱮ ᱠᱚ ᱟᱹᱜᱩ ᱦᱚᱴᱚᱣᱟᱜ ᱢᱮ ᱠᱷᱟᱡ ᱰᱮᱞᱤᱵᱷᱟᱨᱤ ᱥᱟᱨᱵᱷᱤᱥ ᱣᱟᱞᱟ, ᱛᱚ ᱚᱱᱟ ᱫᱚ ᱟᱢ ᱩᱱᱤ ᱯᱚᱭᱥᱟ ᱮᱢᱟᱭ ᱞᱟᱦᱟᱨᱮ ᱚᱱᱟ ᱪᱮᱠ ᱡᱟᱹᱨᱩᱲ ᱠᱟᱱ ᱛᱟᱢᱟ ᱡᱮ ᱟᱢ ᱚᱠᱟᱴᱟᱜ ᱡᱤᱱᱤᱥᱮᱢ ᱚᱰᱟᱨ ᱞᱮᱫᱟ, ᱚᱱᱟ ᱡᱤᱱᱤᱥ ᱠᱟᱱ ᱜᱮᱭᱟ, ᱥᱮ ᱦᱩᱭ ᱫᱟᱲᱮᱭᱟᱜᱼᱟ ᱚᱱᱟ ᱡᱤᱱᱤᱥ ᱠᱟᱱ ᱜᱮᱭᱟ, ᱢᱮᱱᱠᱷᱟᱱ ᱚᱱᱟ ᱡᱤᱱᱤᱥ ᱪᱮᱫ ᱥᱟᱹᱦᱤ ᱥᱟᱞᱟᱢᱟᱛ ᱜᱮᱭᱟ, ᱴᱷᱤᱠ ᱜᱮᱭᱟ, ᱥᱮ ᱚᱠᱟ ᱠᱚᱨᱮ ᱵᱟᱹᱲᱤᱡ ᱜᱮᱭᱟ᱾ ᱛᱚ ᱚᱱᱟ ᱠᱚᱫᱚ ᱢᱟᱲᱟᱝ ᱪᱮᱠ ᱫᱚᱨᱠᱟᱨ ᱠᱟᱱᱟ, ᱪᱮᱠ ᱡᱟᱹᱨᱩᱲ ᱠᱟᱱᱟ᱾ ᱟᱨ ᱡᱩᱫᱤ ᱟᱢᱮᱢ ᱚᱱᱟᱢ ᱪᱮᱠ ᱠᱮᱫᱟ, ᱢᱚᱡᱽ ᱛᱮᱢ ᱧᱮᱞ ᱠᱮᱫᱟ ᱴᱷᱤᱠ ᱜᱮᱭᱟ ᱢᱮᱱᱛᱮ, ᱛᱚᱵᱮ ᱟᱹᱱᱤᱡ ᱜᱮ ᱩᱱᱤ ᱯᱚᱭᱥᱟᱢ ᱮᱢᱟ ᱫᱟᱲᱮᱣᱟᱭᱟ᱾ ᱚᱱᱮ ᱚᱱᱠᱟᱱᱟᱜ ᱨᱩᱞᱥ ᱢᱮᱱᱟᱜᱼᱟ᱾ ᱟᱨ ᱡᱩᱫᱤ ᱦᱚᱸ ᱡᱩᱫᱤ ᱚᱱᱟ ᱵᱟᱹᱲᱤᱡ ᱜᱮ ᱠᱷᱟᱡ ᱥᱮ ᱟᱢ ᱚᱠᱟᱴᱟᱜ ᱮᱢ ᱚᱰᱟᱨ ᱞᱮᱫ ᱚᱱᱟ ᱡᱤᱱᱤᱥ ᱵᱟᱝ ᱠᱟᱱ ᱠᱷᱟᱡ, ᱩᱱᱤ ᱛᱩᱨᱟᱹᱛ ᱯᱚᱭᱥᱟᱢ ᱠᱚᱭ ᱫᱟᱲᱮᱣᱟᱭᱟ, ᱟᱨ ᱠᱷᱟᱡ ᱫᱚ ᱚᱸᱰᱮ ᱠᱷᱚᱡ ᱜᱮ ᱱᱟᱣᱟᱱᱟᱜ ᱚᱰᱟᱨᱮᱢ ᱦᱟᱛᱟᱣ ᱫᱟᱲᱮᱭᱟᱜᱼᱟ ᱤᱱᱟᱹ ᱯᱚᱭᱥᱟ ᱛᱮᱜᱮ᱾ ᱛᱚ ᱚᱱᱮ ᱚᱱᱠᱟᱱᱟᱜ ᱢᱤᱫ ᱵᱟᱨ ᱨᱩᱞᱥ ᱢᱮᱱᱟᱜᱼᱟ, ᱱᱚᱣᱟ ᱫᱚ ᱵᱟᱲᱟᱭ ᱡᱟᱹᱨᱩᱲᱟ᱾ ᱡᱟᱦᱟᱸ ᱛᱤᱱᱟᱹᱜ ᱜᱮ ᱟᱯᱮ ᱚᱱᱞᱟᱭᱤᱱ ᱛᱮᱯᱮ ᱵᱟᱡᱟᱨᱚᱜ ᱠᱟᱱ, ᱟᱭᱢᱟ ᱦᱚᱲ ᱢᱮᱱᱟᱜ ᱠᱚᱣᱟ ᱚᱱᱞᱟᱭᱤᱱ ᱛᱮ ᱵᱟᱡᱟᱨᱚᱜ, ᱟᱵᱚ ᱥᱟᱱᱛᱟᱲ ᱵᱚᱭᱦᱟ ᱠᱚᱦᱚᱸ, ᱛᱚ ᱛᱚ ᱱᱚᱣᱟ ᱠᱚ ᱨᱩᱞᱥ ᱫᱚ ᱵᱟᱰᱟᱭ ᱡᱟᱹᱨᱩᱲᱟ᱾ ᱟᱭᱢᱟ ᱰᱮᱞᱤᱵᱷᱟᱨᱤ ᱥᱟᱨᱵᱷᱤᱥ ᱣᱟᱞᱟ ᱫᱚ ᱚᱱᱟ ᱵᱟᱠᱚ ᱠᱷᱩᱞᱟᱹᱣ ᱦᱚᱪᱚᱣᱟᱜᱼᱟ᱾ ᱟᱢ ᱯᱚᱭᱥᱟ ᱟᱹᱣᱨᱤᱢ ᱮᱢᱟᱭ ᱫᱷᱟᱹᱵᱤᱡ ᱵᱟᱭ ᱠᱷᱩᱞᱟᱹᱣ ᱦᱚᱪᱚᱣᱟᱢᱟ, ᱢᱮᱱᱠᱷᱟᱱ ᱨᱩᱞᱥ ᱫᱚ ᱚᱱᱟ ᱵᱟᱝ ᱠᱟᱱᱟ᱾ ᱡᱩᱫᱤ ᱦᱚᱸ ᱟᱢ ᱩᱱᱤ ᱵᱟᱭ ᱠᱷᱩᱞᱟᱹᱣ ᱦᱚᱪᱚᱣᱟᱢ ᱠᱟᱱ ᱠᱷᱟᱡ, ᱛᱚ ᱚᱱᱟ ᱯᱟᱨᱥᱮᱞ ᱢᱮᱛᱟᱭ ᱢᱮ, ᱱᱚᱣᱟ ᱯᱟᱨᱥᱮᱞ ᱫᱚᱧ ᱠᱮᱱᱥᱮᱞ ᱠᱟᱜ ᱠᱟᱱᱟ᱾ ᱪᱮᱫᱟᱜ ᱡᱮ ᱤᱧᱟᱹᱜ ᱯᱟᱨᱥᱮᱞ ᱤᱧ ᱚᱰᱟᱨ ᱠᱟᱛᱮ ᱦᱮᱡ ᱠᱟᱱᱟ, ᱟᱨ ᱚᱱᱟ ᱤᱧ ᱵᱮᱜᱚᱨ ᱧᱮᱞᱛᱮ ᱟᱢ ᱯᱚᱭᱥᱟᱧ ᱮᱢᱟᱢᱟ, ᱚᱱᱟ ᱫᱚ ᱚᱠᱟ ᱞᱮᱠᱟ ᱦᱩᱭ ᱫᱟᱲᱮ ᱠᱚᱜᱼᱟ? ᱟᱨ ᱚᱱᱟ ᱛᱮᱜᱮ ᱱᱚᱣᱟ ᱡᱟᱦᱟᱸ ᱫᱚ ᱠᱳᱢᱯᱟᱱᱤ ᱠᱟᱱᱟ, ᱯᱷᱞᱤᱯᱠᱟᱨᱴ ᱥᱮ ᱢᱮᱥᱳ ᱥᱮ ᱚᱱᱞᱟᱭᱤᱱ ᱡᱟᱦᱟᱸᱴᱟᱜ ᱵᱟᱡᱟᱨ ᱠᱳᱢᱯᱟᱱᱤ ᱠᱟᱱᱟ, ᱩᱱᱤ ᱫᱚ ᱢᱤᱫᱴᱮᱱ ᱨᱩᱞᱥ ᱮ ᱵᱮᱱᱟᱣ ᱠᱟᱫᱟ, ᱵᱚᱞᱮ ᱜᱨᱟᱦᱚᱠ ᱫᱚ, ᱢᱚᱛᱞᱚᱵ ᱠᱟᱥᱴᱚᱢᱟᱨ ᱫᱚ ᱚᱱᱟ ᱡᱮᱢᱚᱱ ᱧᱮᱞ ᱠᱟᱛᱮ, ᱚᱱᱟ ᱟᱡ ᱵᱷᱮᱨᱤᱯᱷᱟᱭ ᱠᱟᱛᱮ ᱡᱮᱢᱚᱱ ᱯᱚᱭᱥᱟ ᱫᱚᱢ ᱮᱢᱟᱣᱟᱭ᱾ ᱚᱱᱟ ᱤᱭᱟᱹ ᱛᱮᱜᱮ ᱡᱟᱦᱟᱸ ᱫᱚ ᱚᱱᱞᱟᱭᱤᱱ ᱵᱟᱡᱟᱨ ᱠᱟᱱᱟ, ᱩᱱᱠᱩ ᱠᱚᱣᱟᱜ ᱢᱤᱫᱴᱮᱱ ᱨᱩᱞᱥ ᱠᱚ ᱵᱮᱱᱟᱣ ᱠᱟᱫᱟ᱾ ᱟᱨ ᱚᱱᱟ ᱨᱩᱞᱥ ᱫᱚ ᱱᱚᱣᱟ ᱠᱟᱱᱟ, ᱵᱚᱞᱮ ᱟᱢ ᱡᱩᱫᱤᱢ ᱠᱟᱥᱴᱚᱢᱟᱨ ᱠᱟᱱ ᱠᱷᱟᱡ, ᱟᱢᱟᱜ ᱡᱤᱱᱤᱥ ᱫᱚ ᱟᱢ ᱪᱮᱠ ᱠᱟᱛᱮ ᱦᱟᱛᱟᱣ ᱢᱮ᱾ ᱟᱨ ᱡᱩᱫᱤ ᱡᱤᱱᱤᱥ ᱵᱟᱹᱲᱤᱡ ᱜᱮ ᱠᱷᱟᱱ, ᱟᱢ ᱪᱮᱫᱟᱜ ᱮᱢ ᱦᱟᱛᱟᱣᱟ? ᱚᱱᱟ ᱫᱚ ᱯᱚᱭᱥᱟᱢ ᱧᱟᱢ ᱨᱩᱣᱟᱹᱲᱟ, ᱟᱨ ᱠᱷᱟᱱ ᱱᱟᱣᱟᱱᱟᱜ ᱟᱢ ᱚᱰᱟᱨ ᱢᱮ, ᱟᱨᱦᱚᱸ ᱚᱸᱰᱮ ᱠᱷᱚᱡ ᱜᱮᱢ ᱚᱰᱟᱨ ᱫᱟᱲᱮᱭᱟᱜᱼᱟ᱾ ᱛᱚ ᱚᱱᱠᱟᱱᱟᱜ ᱢᱤᱫ ᱵᱟᱨ ᱨᱩᱞᱥ ᱢᱮᱱᱟᱜᱼᱟ᱾ ᱛᱚ ᱚᱱᱟ ᱱᱤᱭᱚᱢ ᱠᱚ ᱛᱷᱚᱲᱟ ᱜᱟᱱᱤᱧ ᱧᱮᱞ ᱦᱚᱪᱚ ᱵᱚᱱᱟ᱾ ᱱᱤᱛᱚᱜ ᱧᱮᱞ ᱛᱟᱵᱚᱱ ᱯᱮ, ᱱᱚᱣᱟ ᱥᱠᱨᱤᱱᱥᱚᱴ ᱠᱟᱛᱮᱧ ᱫᱚᱦᱚ ᱠᱟᱫᱟ, ᱟᱨ ᱚᱱᱟ ᱜᱮ ᱦᱟᱸᱜ ᱤᱧ ᱧᱮᱞ ᱦᱚᱪᱚ ᱵᱚᱱᱟ᱾ ᱛᱚ ᱜᱟᱛᱮ ᱠᱚ, ᱱᱚᱰᱮ ᱤᱧ ᱥᱠᱨᱤᱱᱥᱚᱴ ᱠᱟᱛᱮᱧ ᱫᱚᱦᱚ ᱠᱟᱫᱟ, ᱚᱸᱰᱮᱧ ᱯᱟᱲᱦᱟᱣ ᱟᱸᱡᱚᱢ ᱠᱟᱫᱟ᱾ एक बार जब ग्राहक पैकेज की जांच पूरी कर लेता है, तो उसे डिलीवरी प्राप्त करने के लिए डिलीवरी एजेंट के साथ OTP साझा करना आवश्यक होता है। ᱢᱚᱛᱞᱚᱵ ᱡᱟᱦᱟᱸ ᱫᱚ ᱟᱢ ᱚᱱᱟᱢ ᱪᱮᱠ ᱠᱮᱫᱟ ᱡᱮ ᱟᱢᱟᱜ ᱡᱟᱦᱟᱸ ᱯᱟᱨᱥᱮᱞ ᱦᱮᱡ ᱠᱟᱱᱟ, ᱚᱱᱟᱢ ᱪᱮᱠ ᱠᱮᱫᱟ, ᱢᱚᱡᱽ ᱛᱮ ᱪᱮᱠ ᱠᱟᱛᱮ ᱜᱮ ᱟᱢ ᱩᱱᱤ OTPᱢ ᱥᱮᱭᱟᱨ ᱫᱟᱲᱮᱣᱟᱭᱟ ᱥᱮ ᱩᱱᱤ ᱯᱚᱭᱥᱟᱢ ᱮᱢᱟ ᱫᱟᱲᱮᱣᱟᱭᱟ, ᱚᱱᱠᱟᱱᱟᱜ ᱢᱤᱫᱴᱮᱱ ᱚᱞ ᱠᱟᱱᱟ᱾ ᱟᱨ ᱢᱤᱫᱴᱮᱱ ᱫᱚ ᱚᱞ ᱠᱟᱱᱟ ᱞᱟᱛᱟᱨ ᱨᱮᱵᱚᱱ ᱧᱮᱞ ᱞᱮᱠᱷᱟᱱ ᱫᱚ, यदि डिलीवरी किया गया पैकेज सही सलामत नहीं है, क्षतिग्रस्त है या गलत उत्पाद है, तो पैकेज को डिलीवरी एजेंट को वापस करने के लिए सौंप दिया जाना चाहिए और तुरंत धन वापसी शुरू कर दी जाएगी। COD order के लिए नकद तुरंत वापस कर दिया जाएगा। प्रीपेड ऑर्डर के लिए धन वापसी 2 कार्य दिवस के भीतर क्रेडिट कर दी जाएगी। ᱚᱸᱰᱮ ᱚᱞ ᱠᱟᱱᱟ ᱟᱨ ᱢᱤᱫᱴᱮᱡ, ओपन बॉक्स डिलीवरी OBD Flipkart के डिलीवरी पार्टनर द्वारा दी जाने वाली एक सेवा है, जिसमें डिलीवरी के समय ग्राहक के सामने उत्पाद की पैकेज खोली जाती है। इसलिए ग्राहक डिलीवरी लेने से पहले उत्पाद का निरीक्षण कर सकता है। अगर उत्पाद क्षतिग्रस्त या गायब पाया जाता है या पैकेज में गलत उत्पाद है, तो ग्राहक डिलीवरी अस्वीकार कर सकता है और धन वापसी शुरू कर दी जाएगी। ऐसे मामलों में ग्राहक को नया ऑर्डर देना होगा। ᱛᱚ ᱱᱚᱜᱼᱚ ᱱᱚᱝᱠᱟᱱᱟᱜ ᱵᱚᱱ ᱧᱮᱞ ᱫᱟᱲᱮᱭᱟᱜ ᱠᱟᱱᱟ᱾ ᱛᱚ ᱱᱚᱜᱼᱚ ᱱᱚᱝᱠᱟᱱᱟᱜ ᱵᱚᱱ ᱧᱮᱞ ᱠᱮᱫᱟ, ᱵᱚᱞᱮ ᱚᱱᱟ ᱯᱟᱹᱦᱤᱞ ᱪᱮᱠ ᱡᱟᱹᱨᱩᱲᱟ ᱡᱮ ᱪᱮᱫ ᱠᱟᱱᱟ ᱡᱤᱱᱤᱥ, ᱴᱷᱤᱠ ᱜᱮᱭᱟ ᱥᱮ ᱵᱟᱝ ᱴᱷᱤᱠᱟ, ᱥᱮ ᱩᱱᱟᱹᱜ ᱡᱟᱦᱟᱸ ᱛᱤᱱᱟᱹᱜ ᱮᱢ ᱚᱰᱟᱨ ᱠᱟᱫᱟ ᱩᱱᱟᱹᱜ ᱢᱮᱱᱟᱜᱼᱟ ᱥᱮ ᱵᱟᱹᱱᱩᱜᱼᱟ, ᱚᱱᱟ ᱢᱚᱡᱽ ᱛᱮ ᱪᱮᱠ ᱠᱟᱛᱮ ᱜᱮ ᱯᱮᱢᱮᱱᱴ ᱫᱚ ᱮᱢᱟᱭ ᱢᱮ, ᱥᱮ ᱡᱟᱦᱟᱸ OTP ᱚᱸᱰᱮ ᱠᱚ ᱥᱮᱭᱟᱨᱟ, ᱛᱚ OTP ᱦᱚᱸᱢ ᱮᱢᱟ ᱫᱟᱲᱮᱭᱟᱭᱟ᱾ ᱛᱚ ᱟᱨ ᱢᱤᱫᱴᱮᱱ ᱱᱚᱣᱟ ᱵᱤᱥᱮᱥ ᱠᱟᱛᱷᱟᱧ ᱢᱮᱱᱮᱫ ᱠᱟᱱᱟ, ᱵᱚᱞᱮ ᱡᱟᱦᱟᱸ ᱚᱱᱟ ᱦᱚᱭᱛᱳ ᱩᱱᱤ ᱡᱟᱦᱟᱸᱭ ᱰᱮᱞᱤᱵᱷᱟᱨᱤ ᱞᱟᱹᱜᱤᱫ ᱟᱹᱜᱩ ᱠᱮᱜᱼᱟ, ᱩᱱᱤ ᱜᱮ ᱠᱷᱩᱞᱟᱹᱣ ᱦᱚᱪᱚᱭᱮᱢ᱾ ᱡᱩᱫᱤᱢ ᱯᱟᱨᱥᱮᱞ ᱮᱢ ᱚᱰᱟᱨ ᱠᱟᱜ ᱠᱷᱟᱡ, ᱚᱱᱟ ᱡᱤᱱᱤᱥ ᱫᱚ ᱟᱢ ᱫᱚ ᱟᱞᱚᱢ ᱠᱷᱩᱞᱟᱹᱭᱟ᱾ ᱢᱮᱛᱟᱭ ᱢᱮ ᱡᱮ ᱱᱚᱣᱟ ᱡᱤᱱᱤᱥ ᱠᱷᱩᱞᱟᱹᱣ ᱠᱟᱛᱮ ᱧᱮᱞ ᱦᱚᱪᱚᱭᱤᱧ ᱢᱮ, ᱟᱡ ᱜᱮ ᱠᱷᱩᱞᱟᱹᱣ ᱦᱚᱪᱚᱭᱮᱢ᱾ ᱡᱩᱫᱤ ᱦᱚᱸ ᱵᱟᱭ ᱠᱷᱩᱞᱟᱹᱣᱟᱢ ᱠᱷᱟᱱ, ᱛᱚᱵᱮ ᱠᱷᱟᱱ ᱫᱚ ᱚᱱᱟ ᱯᱟᱨᱥᱮᱞ ᱫᱚ ᱟᱢ ᱚᱸᱰᱮ ᱠᱷᱚᱱᱮᱢ ᱠᱮᱱᱥᱮᱞ ᱫᱟᱲᱮᱭᱟᱜᱼᱟ, ᱢᱮᱛᱟ ᱫᱟᱲᱮᱭᱟᱢ ᱡᱮ ᱤᱧ ᱫᱚ ᱱᱚᱣᱟ ᱫᱚ ᱵᱟᱹᱧ ᱦᱟᱛᱟᱣᱟ᱾ ᱪᱮᱫᱟᱜ ᱡᱮ ᱤᱧ ᱚᱠᱟᱴᱟᱜ ᱤᱧ ᱚᱰᱟᱨ ᱠᱟᱜ ᱚᱱᱟ ᱠᱟᱱᱟ ᱥᱮ ᱵᱟᱝ ᱠᱟᱱᱟ, ᱵᱮᱜᱚᱨ ᱧᱮᱞᱛᱮ ᱚᱠᱟ ᱞᱮᱠᱟᱧ ᱦᱟᱛᱟᱣᱟ? ᱟᱢ ᱵᱮᱜᱚᱨ ᱧᱮᱞᱛᱮ ᱚᱠᱟ ᱞᱮᱠᱟᱢ ᱦᱟᱛᱟᱣ ᱠᱮᱭᱟ? ᱵᱟᱝ ᱦᱩᱭ ᱫᱟᱲᱮᱭᱟᱜᱼᱟ ᱚᱱᱠᱟ ᱫᱚ᱾ ᱛᱚ ᱡᱟᱦᱟᱸᱭ ᱟᱹᱜᱩ ᱦᱚᱴᱚᱣᱟᱢ ᱠᱟᱱᱟ, ᱡᱟᱦᱟᱸᱭ ᱫᱚ ᱰᱮᱞᱤᱵᱷᱟᱨᱤ ᱦᱚᱴᱚᱣᱟᱢ ᱠᱟᱱᱟᱭ, ᱥᱮ ᱡᱟᱦᱟᱸ ᱫᱚ ᱰᱮᱞᱤᱵᱷᱟᱨᱤ ᱥᱟᱨᱵᱷᱤᱥ ᱠᱟᱱᱟᱭ, ᱵᱟᱭᱤᱠ ᱛᱮ ᱥᱮ ᱜᱟᱹᱰᱤ ᱛᱮ ᱦᱤᱡᱩᱜ ᱠᱟᱱᱟ, ᱛᱚ ᱩᱱᱤ ᱟᱢ ᱠᱷᱩᱞᱟᱹᱣ ᱦᱚᱪᱚᱭᱮᱢ, ᱡᱟᱦᱟᱸᱴᱟᱜ ᱟᱹᱜᱩ ᱟᱠᱟᱫ ᱢᱮᱭᱟ ᱚᱱᱟ ᱩᱱᱤ ᱠᱷᱩᱞᱟᱹᱣ ᱦᱚᱪᱚᱭᱮᱢ᱾ ᱟᱨ ᱠᱷᱩᱞᱟᱹ ᱠᱟᱛᱮ ᱚᱱᱟ ᱟᱢ ᱪᱮᱠ ᱢᱮ, ᱩᱱᱤ ᱛᱤᱨᱮ ᱠᱷᱩᱞᱟᱹᱭᱟ ᱟᱨ ᱚᱱᱟ ᱟᱢᱮᱢ ᱪᱮᱠᱟ᱾ ᱪᱮᱠ ᱠᱟᱛᱮ ᱡᱩᱫᱤ ᱴᱷᱤᱠ ᱜᱮ ᱠᱷᱟᱱ ᱫᱚ ᱟᱢ ᱯᱚᱭᱥᱟᱢ ᱮᱢᱟ ᱫᱮᱜᱮ, ᱟᱨ ᱴᱷᱤᱠ ᱵᱟᱝ ᱜᱮ ᱠᱷᱟᱱ ᱫᱚ ᱯᱚᱭᱥᱟᱢ ᱠᱚᱭ ᱠᱮᱫᱮ ᱜᱮ ᱛᱩᱨᱟᱹᱛ, ᱟᱨ ᱠᱷᱟᱡ ᱫᱚ ᱱᱟᱣᱟᱱᱟᱜ ᱚᱰᱟᱨ ᱚᱸᱰᱮ ᱠᱷᱚᱡ ᱜᱮᱢ ᱦᱟᱛᱟᱣ ᱠᱮᱫ ᱜᱮ᱾ ᱟᱨ ᱱᱚᱜᱼᱚ ᱱᱟ ᱵᱟᱝ ᱵᱟᱰᱟᱭ ᱠᱷᱟᱹᱛᱤᱨ ᱛᱮᱜᱮ ᱟᱭᱢᱟ ᱦᱚᱲ ᱫᱚ ᱵᱟᱹᱲᱤᱡ ᱡᱤᱱᱤᱥ ᱠᱚ ᱚᱰᱟᱨᱮᱫ ᱠᱟᱱᱟ᱾ ᱢᱚᱛᱞᱚᱵ ᱚᱰᱟᱨ ᱫᱚ ᱢᱚᱡᱽ ᱡᱤᱱᱤᱥ ᱠᱚ ᱚᱰᱟᱨᱮᱫ ᱠᱟᱱᱟ, ᱢᱮᱱᱠᱷᱟᱱ ᱵᱟᱹᱲᱤᱡ ᱡᱤᱱᱤᱥ ᱠᱚ ᱟᱹᱜᱩ ᱦᱚᱴᱚ ᱟᱠᱚ ᱠᱟᱱᱟ᱾ ᱟᱨ ᱛᱷᱚᱲᱟ ᱫᱤᱱ ᱛᱟᱦᱮᱱ ᱠᱟᱱᱟ, ᱵᱟᱹᱲᱤᱡᱚᱜ ᱠᱟᱱᱟ᱾ ᱟᱫᱚᱢᱟᱜ ᱡᱤᱱᱤᱥ ᱢᱚᱡᱽ ᱡᱤᱱᱤᱥ ᱚᱰᱟᱨ ᱠᱟᱛᱮ ᱦᱚᱸ ᱚᱱᱟ ᱦᱚᱭᱛᱳ ᱵᱟᱹᱲᱤᱡ ᱡᱤᱱᱤᱥ ᱛᱟᱦᱮᱱ ᱠᱟᱱᱟ, ᱦᱚᱭᱛᱳ ᱢᱤᱫ ᱵᱟᱨ ᱫᱤᱱ ᱛᱟᱦᱮᱱ ᱠᱟᱱᱟ, ᱵᱟᱹᱲᱤᱡᱚᱜ ᱠᱟᱱᱟ᱾ ᱛᱚ ᱚᱱᱠᱟᱱᱟᱜ ᱟᱭᱢᱟ ᱞᱮᱠᱟᱱᱟᱜ ᱵᱚᱱ ᱧᱮᱞ ᱧᱟᱢᱮᱫ ᱠᱟᱱᱟ ᱥᱮ ᱚᱱᱠᱟᱱᱟᱜ ᱵᱟᱰᱟᱭᱚᱜ ᱠᱟᱱᱟ᱾ ᱛᱚ ᱚᱱᱟ ᱠᱷᱟᱹᱛᱤᱨ ᱛᱮ ᱱᱚᱣᱟ ᱠᱚ ᱡᱤᱱᱤᱥ ᱫᱚ ᱟᱵᱚ ᱵᱟᱰᱟᱭ ᱫᱚᱨᱠᱟᱨ ᱠᱟᱱᱟ᱾ ᱛᱚ ᱛᱮᱦᱮᱧᱟᱜ ᱵᱷᱤᱰᱤᱭᱳ ᱨᱮ ᱱᱤᱭᱟᱹ ᱜᱮᱵᱚᱱ ᱜᱟᱯᱟᱞᱢᱟᱨᱟᱜ ᱠᱟᱱᱟ᱾ ᱟᱨ ᱥᱟᱨᱮᱡ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱢᱟ ᱱᱮᱰᱮ ᱫᱷᱟᱹᱵᱤᱡ ᱜᱮ, ᱥᱟᱱᱟᱢ ᱠᱚ ᱤᱧ ᱥᱮᱫ ᱠᱷᱚᱱ ᱡᱚᱦᱟᱨ᱾